ᱥᱟᱵᱟᱫ ᱨᱮᱭᱟᱜ ᱦᱟᱹᱴᱤᱧ, ᱢᱮᱱᱫᱚ ᱠᱟᱛᱷᱟ ᱨᱮᱭᱟᱜ ᱦᱟᱹᱴᱤᱧ ᱠᱚ, ᱴᱷᱤᱠ ᱜᱮᱭᱟ? ᱡᱟᱦᱟᱸ ᱫᱚ ᱯᱟᱨᱴ ᱚᱯᱷ ᱥᱯᱤᱪ ᱵᱚᱱ ᱢᱮᱛᱟᱜ ᱠᱟᱱᱟ, ᱠᱟᱛᱷᱟ ᱦᱟᱹᱴᱤᱧ᱾ ᱛᱚ ᱯᱟᱨᱴ ᱚᱯᱷ ᱥᱯᱤᱪ ᱫᱚ ᱟᱴ ᱞᱮᱠᱟᱱᱟᱜ ᱢᱮᱱᱟᱜᱼᱟ, ᱢᱮᱱᱫᱚ ᱟᱨᱮ ᱞᱮᱠᱟᱱᱟᱜ ᱢᱮᱱᱟᱜᱼᱟ᱾ ᱪᱮᱫ? ᱧᱩᱛᱩᱢ ᱡᱟᱦᱟᱸ ᱵᱩᱡᱷᱟᱹᱜᱼᱟ, ᱡᱮᱢᱚᱱ ᱱᱟᱣᱩᱱ, ᱡᱟᱦᱟᱸ ᱫᱚ ᱧᱩᱛᱩᱢ ᱥᱟᱵᱟᱫ ᱵᱚᱱ ᱢᱮᱛᱟᱜ ᱠᱟᱱᱟ, ᱧᱩᱛᱩᱢ ᱯᱚᱫ ᱥᱮ ᱱᱟᱢ ᱯᱚᱫ ᱡᱟᱦᱟᱸ ᱠᱚ ᱢᱮᱛᱟᱜᱼᱟ᱾ ᱚᱧᱩᱛᱩᱢ, ᱡᱟᱦᱟᱸ ᱫᱚ ᱯᱨᱚᱱᱟᱣᱩᱱ, ᱚᱧᱩᱛᱩᱢ ᱥᱟᱵᱟᱫ, ᱡᱟᱦᱟᱸ ᱫᱚ ᱥᱚᱨᱵᱚᱱᱟᱢ ᱯᱚᱫ ᱵᱚᱱ ᱢᱮᱛᱟᱜ ᱠᱟᱱᱟ᱾ ᱜᱩᱱ ᱵᱩᱡᱷᱟᱹᱜᱼᱟ, ᱡᱟᱦᱟᱸ ᱫᱚ ᱮᱰᱡᱮᱠᱴᱤᱵᱷ, ᱚᱧᱩᱛᱩᱢ ᱨᱮᱭᱟᱜ ᱜᱩᱱ ᱥᱟᱵᱟᱫ, ᱡᱟᱦᱟᱸ ᱫᱚ ᱜᱩᱱ ᱵᱩᱡᱷᱟᱹᱜᱼᱟ, ᱵᱤᱥᱮᱥᱚᱱ ᱯᱚᱫ ᱠᱚ ᱢᱮᱛᱟᱜᱼᱟ᱾ ᱠᱟᱹᱢᱤ, ᱡᱟᱦᱟᱸ ᱫᱚ ᱵᱷᱟᱨᱵ, ᱠᱟᱹᱱᱣᱟᱹ ᱡᱟᱦᱟᱸ ᱵᱚ ᱢᱮᱱᱟ, ᱴᱷᱤᱠ ᱜᱮᱭᱟ? ᱛᱚ ᱧᱩᱛᱩᱢ ᱥᱮ ᱚᱧᱩᱛᱩᱢ ᱠᱤᱱᱟᱜ ᱠᱟᱹᱢᱤ ᱥᱟᱵᱟᱫ᱾ ᱚᱱᱠᱟᱜᱮ ᱦᱩᱭᱩᱜ ᱠᱟᱱᱟ ᱠᱟᱹᱢᱤ ᱨᱮᱭᱟᱜ ᱜᱩᱱ ᱵᱩᱡᱷᱟᱹᱜᱼᱟ, ᱡᱟᱦᱟᱸ ᱫᱚ ᱮᱰᱵᱷᱟᱨᱵ, ᱠᱟᱹᱢᱤ ᱨᱮ ᱡᱚᱲᱟᱣ ᱛᱟᱦᱮᱱ ᱥᱟᱵᱟᱫ᱾ ᱥᱟᱹᱜᱟᱹᱭ, ᱯᱨᱤᱯᱳᱡᱤᱥᱚᱱ, ᱚᱧᱩᱛᱩᱢ ᱥᱟᱶ ᱥᱟᱹᱜᱟᱹᱭ ᱥᱟᱵᱟᱫ᱾ ᱚᱱᱠᱟᱜᱮ ᱦᱩᱭᱩᱜ ᱠᱟᱱᱟ ᱜᱟᱹᱱᱟᱹᱰ, ᱠᱚᱱᱡᱟᱝᱥᱚᱱ ᱡᱟᱦᱟᱸ ᱠᱚ ᱢᱮᱛᱟᱜ ᱠᱟᱱᱟ, ᱡᱮ ᱵᱟᱨᱭᱟ ᱡᱚᱜᱚᱲᱟᱣ ᱥᱟᱵᱟᱫ, ᱢᱟᱱᱮ ᱡᱚᱲᱟᱣᱟᱭ ᱟᱨ ᱪᱮᱫ ᱪᱚ ᱚᱱᱟ ᱨᱮᱭᱟᱜ᱾ ᱟᱨ ᱦᱟᱦᱟᱲᱟ ᱥᱮ ᱤᱱᱴᱟᱨᱡᱮᱠᱥᱚᱱ ᱠᱚ ᱢᱮᱛᱟᱜ ᱠᱟᱱᱟ, ᱡᱮ ᱨᱚᱨᱚᱲᱤᱡ ᱢᱚᱱᱮ ᱛᱮᱭᱟᱜ ᱦᱟᱦᱟᱲᱟ ᱥᱟᱵᱟᱫ ᱠᱚ, ᱡᱟᱦᱟᱸ ᱫᱚ ᱟᱵᱮᱜᱽ ᱥᱩᱪᱚᱠ ᱚᱵᱭᱚᱭ ᱵᱚᱱ ᱢᱮᱛᱟᱜ ᱠᱟᱱᱟ, ᱴᱷᱤᱠ ᱜᱮᱭᱟ? ᱛᱚ ᱛᱮᱦᱮᱧ ᱫᱚᱵᱚ ᱪᱮᱫᱟ ᱡᱮ ᱧᱩᱛᱩᱢ ᱤᱫᱤ ᱠᱟᱛᱮ, ᱱᱚᱣᱟᱴᱟᱜ ᱡᱮ ᱱᱟᱣᱩᱱ ᱥᱮ ᱧᱩᱛᱩᱢ ᱥᱟᱵᱟᱫ ᱤᱫᱤ ᱠᱟᱛᱮ ᱵᱚᱱ ᱟᱞᱳᱪᱚᱱᱟ ᱵᱤᱥᱛᱟᱨᱤᱛᱚ ᱛᱮᱦᱮᱧᱟᱜ ᱠᱞᱟᱥ ᱨᱮ, ᱴᱷᱤᱠ ᱜᱮᱭᱟ? ᱫᱮᱞᱟ ᱛᱟᱦᱞᱮ ᱱᱚᱣᱟ ᱠᱞᱟᱥ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱚᱯᱲᱟᱣ ᱨᱮ ᱛᱟᱦᱮᱱ ᱯᱮ᱾ ᱠᱞᱟᱥ ᱵᱚ ᱮᱛᱚᱦᱚᱵ ᱠᱟᱜ ᱞᱮᱜᱮ, ᱴᱷᱤᱠ ᱜᱮᱭᱟ? ᱥᱮ ᱧᱩᱱᱩᱢ ᱥᱮ ᱧᱩᱛᱩᱢ ᱥᱮ ᱧᱩᱱᱩᱢ, ᱡᱟᱦᱟᱸ ᱜᱮᱢ ᱵᱩᱡᱷᱟᱹᱣ, ᱢᱤᱫᱴᱟᱝ ᱠᱟᱛᱷᱟ ᱠᱟᱱ ᱜᱮᱭᱟ᱾ ᱛᱚ ᱱᱟᱣᱩᱱ ᱥᱮ ᱧᱩᱛᱩᱢ ᱫᱚ ᱚᱠᱟ ᱵᱚ ᱢᱮᱛᱟᱜ ᱠᱟᱱᱟ, ᱴᱷᱤᱠ ᱜᱮᱭᱟ? ᱡᱮ ᱱᱟᱢ ᱵᱟᱪᱚ ᱡᱟᱦᱟᱸ ᱠᱚ ᱢᱮᱛᱟᱜ ᱠᱟᱱᱟ, ᱱᱟᱢ ᱯᱚᱫ᱾ ᱢᱮᱱᱫᱟᱭ, "A noun is a word which means any person or things." ᱢᱟᱱᱮ ᱡᱟᱦᱟᱸ ᱟᱹᱲᱟᱹ ᱛᱮ ᱵᱮᱠᱛᱤᱭᱟᱜ ᱧᱩᱛᱩᱢ ᱦᱚᱸ ᱦᱩᱭ ᱫᱟᱲᱮᱭᱟᱜᱼᱟ, ᱥᱮ ᱡᱟᱦᱟᱱ ᱡᱤᱱᱤᱥ ᱠᱚ ᱨᱮᱭᱟᱜ ᱧᱩᱛᱩᱢ ᱦᱩᱭᱩᱜᱼᱟ᱾ ᱦᱩᱭ ᱫᱟᱲᱮᱭᱟᱜᱼᱟ ᱡᱟᱭᱜᱟ ᱨᱮᱭᱟᱜ ᱧᱩᱛᱩᱢ, ᱵᱟᱡᱟᱨ ᱨᱮᱭᱟᱜ ᱧᱩᱛᱩᱢ, ᱚᱱᱠᱟ ᱜᱮ ᱦᱩᱭᱩᱜ ᱠᱟᱱᱟ ᱯᱨᱟᱠᱨᱤᱛᱤᱠ ᱡᱤᱱᱤᱥ ᱨᱮᱭᱟᱜ ᱧᱩᱛᱩᱢ, ᱥᱚᱦᱚᱨ ᱵᱟᱡᱟᱨ ᱧᱩᱛᱩᱢ, ᱢᱟᱱᱮ ᱡᱟᱦᱟᱸ ᱫᱚ ᱧᱩᱛᱩᱢ ᱵᱩᱡᱷᱟᱹᱜᱼᱟ ᱚᱱᱠᱟᱱᱟᱜ, ᱚᱱᱟ ᱜᱮᱠᱚ ᱢᱮᱛᱟᱜ ᱠᱟᱱᱟ ᱱᱟᱣᱩᱱ ᱫᱚ᱾ ᱴᱷᱤᱠ ᱜᱮᱭᱟ? ᱢᱤᱫ ᱵᱟᱨᱭᱟ ᱩᱫᱟᱦᱚᱨᱚᱱᱤᱧ ᱞᱟᱹᱭᱮᱜᱼᱟ᱾ ᱡᱮᱞᱮᱠᱟ ᱚᱲᱟᱜ ᱨᱮᱭᱟᱜ ᱧᱩᱛᱩᱢ, ᱡᱮᱞᱮᱠᱟ ᱦᱚᱲᱟᱜ ᱧᱩᱛᱩᱢ, ᱡᱮᱢᱚᱱ ᱡᱚᱭᱚᱱᱛᱚ, ᱯᱩᱞᱚᱠ, ᱥᱟᱢᱤ ᱵᱤᱵᱮᱠᱟᱱᱚᱱᱫᱚ, ᱨᱚᱵᱤᱱᱫᱨᱚᱱᱟᱛᱷ ᱴᱷᱟᱠᱩᱨ, ᱥᱮ ᱥᱩᱨᱚᱵᱷᱤ, ᱮᱢᱟᱱ ᱮᱢᱟᱱ ᱠᱚ᱾ ᱚᱱᱠᱟᱜᱮ ᱡᱟᱦᱟᱱ ᱵᱚᱥᱛᱩ ᱨᱮᱭᱟᱜ ᱧᱩᱛᱩᱢ, ᱢᱟᱱᱮ ᱡᱚᱲᱚ ᱫᱩᱨᱤᱵᱽ ᱠᱚ, ᱡᱚᱲᱚ ᱯᱚᱫᱟᱨᱛᱷᱚ ᱨᱮᱭᱟᱜ ᱧᱩᱛᱩᱢ ᱠᱚ ᱦᱩᱭ ᱫᱟᱲᱮᱭᱟᱜᱼᱟ᱾ ᱢᱮᱲᱦᱮᱫ, ᱠᱤᱛᱟᱹ, ᱵᱳᱨᱰ, ᱪᱮᱭᱟᱨ, ᱴᱮᱵᱤᱞ, ᱥᱚᱱᱟ, ᱢᱮᱲᱦᱮᱫ, ᱫᱟᱜ, ᱥᱩᱱᱩᱢ, ᱮᱢᱟᱱ ᱮᱢᱟᱱ ᱠᱚ᱾ ᱚᱱᱠᱟᱜᱮ ᱡᱟᱭᱜᱟ ᱠᱚ ᱨᱮᱭᱟᱜ ᱧᱩᱛᱩᱢ ᱦᱩᱭ ᱫᱟᱲᱮᱭᱟᱜᱼᱟ ᱢᱩᱢᱵᱟᱭ, ᱠᱳᱞᱠᱟᱛᱟ, London, New York, Japan, Bengal, Puri, ᱮᱢᱟᱱ ᱮᱢᱟᱱ ᱠᱚ᱾ ᱢᱮᱱᱫᱚ ᱡᱟᱦᱟᱸ ᱫᱚ ᱴᱷᱟᱶ ᱠᱚ, ᱡᱟᱭᱜᱟ ᱠᱚ ᱵᱩᱡᱷᱟᱹᱜᱼᱟ᱾ ᱚᱱᱠᱟᱜᱮ ᱦᱩᱭᱩᱜ ᱠᱟᱱᱟ ᱡᱤᱵᱽᱼᱡᱤᱭᱟᱹᱞᱤᱭᱟᱜ ᱧᱩᱛᱩᱢ, ᱡᱮᱢᱚᱱ ᱥᱮᱛᱟ, ᱯᱩᱥᱤ, ᱰᱟᱹᱝᱨᱤ, ᱠᱟᱰᱟ, ᱢᱮᱨᱚᱢ, ᱮᱢᱟᱱ ᱮᱢᱟᱱ ᱠᱚ᱾ ᱚᱱᱠᱟᱜᱮ ᱢᱮᱱᱟᱜᱼᱟ ᱡᱮ ᱯᱨᱟᱠᱨᱤᱛᱤᱠ ᱡᱤᱱᱤᱥ ᱠᱚ ᱨᱮᱭᱟᱜ ᱧᱩᱛᱩᱢ, ᱪᱟᱸᱫᱚ, ᱨᱤᱢᱤᱞ, ᱦᱚᱭ, ᱥᱤᱧ ᱪᱟᱸᱫᱚ, ᱧᱤᱫᱟᱹ ᱪᱟᱸᱫᱚ, ᱚᱱᱠᱟᱱ ᱠᱚᱣᱟᱜ ᱧᱩᱛᱩᱢ᱾ ᱚᱱᱠᱟᱜᱮ ᱫᱤᱱ ᱠᱟᱞ ᱢᱟᱥ ᱠᱚ ᱨᱮᱭᱟᱜ ᱧᱩᱛᱩᱢ, ᱡᱮᱢᱚᱱ ᱥᱳᱢᱵᱟᱨ, ᱢᱚᱝᱜᱚᱞᱵᱟᱨ, ᱵᱩᱫᱷᱵᱟᱨ, ᱤᱝᱨᱮᱡᱽ ᱪᱟᱸᱫᱚ ᱨᱮᱭᱟᱜ ᱧᱩᱛᱩᱢ ᱠᱷᱟᱱ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱱᱚᱝᱠᱟ ᱪᱟᱸᱫᱚ ᱨᱮᱭᱟᱜ ᱧᱩᱛᱩᱢ ᱠᱚ ᱢᱮᱱᱟᱜᱼᱟ᱾ ᱚᱱᱠᱟᱜᱮ ᱡᱩᱫᱤ ᱥᱟᱹᱜᱟᱹᱭ ᱨᱮᱭᱟᱜ ᱧᱩᱛᱩᱢ ᱠᱚ ᱦᱩᱭᱩᱜᱼᱟ, ᱥᱟᱹᱜᱟᱹᱭ ᱨᱮᱭᱟᱜ ᱢᱟᱱᱮ ᱱᱩᱭ ᱫᱚ ᱠᱟᱠᱟ, ᱱᱩᱭ ᱫᱚ ᱦᱚᱯᱚᱱ ᱵᱟ, ᱢᱟᱨᱟᱝ ᱵᱟ, ᱠᱟᱹᱠᱤ ᱢᱟ, ᱜᱚᱲᱚᱢ ᱵᱟ, ᱵᱟᱵᱟ ᱜᱚ, ᱢᱟᱢᱟ ᱜᱚ, ᱚᱱᱮ ᱚᱱᱠᱟ᱾ ᱚᱱᱠᱟᱜᱮ ᱦᱩᱭᱩᱜ ᱠᱟᱱᱟ ᱡᱩᱫᱤ ᱥᱚᱢᱚᱥᱴ ᱢᱟᱱᱮ ᱯᱩᱨᱟᱹ ᱜᱩᱴ ᱧᱩᱛᱩᱢ ᱠᱚ ᱵᱩᱡᱷᱟᱹᱜᱼᱟ, ᱜᱩᱴ ᱧᱩᱛᱩᱢ ᱢᱟᱱᱮ ᱡᱟᱦᱟᱸ ᱫᱚ ᱥᱚᱢᱚᱥᱴᱤ ᱧᱩᱛᱩᱢ ᱵᱩᱡᱷᱟᱹᱜ ᱠᱟᱱᱟ᱾ ᱚᱱᱟ ᱫᱚ ᱦᱩᱭ ᱫᱟᱲᱮᱭᱟᱜᱼᱟ ᱩᱱᱠᱩ ᱡᱟᱦᱟᱸᱭ ᱠᱚ ᱛᱟᱯᱟᱢᱟ, ᱪᱤᱞᱤ ᱠᱚ ᱢᱮᱛᱟ ᱠᱚᱣᱟ, ᱟᱨᱢᱤ ᱠᱞᱟᱥ ᱨᱮᱱ, ᱛᱟᱨᱯᱚᱨᱮ ᱚᱞᱚᱜ ᱯᱟᱲᱦᱟᱜ ᱥᱴᱩᱰᱮᱱᱴ ᱠᱚ, ᱯᱟᱹᱴᱷᱩᱣᱟᱹ ᱡᱟᱦᱟᱸ ᱠᱚ ᱢᱮᱛᱟ ᱠᱚ ᱠᱟᱱᱟ, ᱮᱢᱟᱱ ᱮᱢᱟᱱ ᱠᱚ᱾ ᱚᱱᱠᱟᱜᱮ ᱟᱨᱚ ᱢᱮᱱᱟᱜᱼᱟ, ᱡᱮᱢᱚᱱ ᱤᱛᱩᱱ ᱟᱥᱲᱟ ᱨᱮᱭᱟᱜ ᱧᱩᱛᱩᱢ ᱠᱚ, ᱢᱟᱨᱟᱝ ᱥᱮᱪᱮᱫ ᱨᱮᱭᱟᱜ ᱟᱥᱲᱟ ᱨᱮᱭᱟᱜ ᱧᱩᱛᱩᱢ ᱠᱚ, ᱤᱭᱩᱱᱤᱵᱷᱟᱨᱥᱤᱴᱤ ᱡᱟᱦᱟᱸ ᱵᱚᱱ ᱢᱮᱛᱟᱜ ᱠᱟᱱᱟ᱾ ᱤᱱᱠᱟᱹᱜᱮ ᱟᱨᱚ ᱡᱮᱢᱚᱱ ᱫᱩᱨᱤᱵᱽ ᱨᱮᱭᱟᱜ, ᱡᱟᱦᱟᱸ ᱚᱛ ᱞᱟᱛᱟᱨ ᱨᱮᱭᱟᱜ ᱡᱟᱦᱟᱸ ᱫᱩᱨᱤᱵᱽ ᱠᱚ ᱧᱟᱢᱚᱜᱼᱟ, ᱫᱷᱤᱨᱤ, ᱢᱮᱲᱦᱮᱫ, ᱵᱚᱠᱥᱟᱭᱤᱴ, ᱪᱩᱱᱟ ᱯᱟᱛᱷᱚᱨ, ᱚᱱᱮ ᱚᱱᱠᱟᱱᱟᱜ ᱡᱤᱱᱤᱥ ᱠᱚ, ᱡᱟᱦᱟᱸ ᱫᱚ ᱧᱩᱛᱩᱢ ᱵᱩᱡᱷᱟᱹᱜ ᱠᱟᱱᱟ᱾ ᱢᱤᱫ ᱞᱮᱠᱟᱛᱮ ᱡᱟᱦᱟᱸ ᱫᱚ ᱧᱩᱛᱩᱢ ᱵᱚ ᱵᱩᱡᱷᱟᱹᱣ ᱫᱟᱲᱮᱭᱟᱜ ᱠᱟᱱᱟ, ᱚᱱᱟᱜᱮ ᱦᱩᱭᱩᱜ ᱠᱟᱱᱟ ᱱᱟᱣᱩᱱ ᱫᱚ, ᱴᱷᱤᱠ ᱜᱮᱭᱟ? ᱛᱚ ᱟᱨᱚ ᱱᱟᱣᱩᱱ ᱠᱚ ᱨᱮᱭᱟᱜ ᱜᱮ ᱥᱮ ᱧᱩᱛᱩᱢ ᱥᱟᱵᱟᱫ ᱨᱮᱭᱟᱜ ᱜᱮ ᱢᱚᱬᱮ ᱜᱚᱴᱮᱡ ᱦᱟᱹᱴᱤᱧ ᱢᱮᱱᱟᱜᱼᱟ᱾ ᱫᱮᱞᱟ ᱚᱱᱟ ᱢᱚᱬᱮ ᱜᱚᱴᱮᱡ ᱦᱟᱹᱴᱤᱧ ᱩᱫᱩᱜ ᱟᱯᱮ᱾ ᱥᱮ ᱧᱩᱛᱩᱢ ᱥᱟᱵᱟᱫ ᱡᱟᱦᱟᱸ ᱵᱚ ᱢᱮᱛᱟᱜ ᱠᱟᱱᱟ, ᱧᱩᱛᱩᱢ ᱥᱟᱵᱟᱫ ᱫᱚ ᱢᱚᱬᱮ ᱦᱟᱹᱴᱤᱧ ᱨᱮ ᱦᱟᱹᱴᱤᱧ ᱟᱠᱟᱱᱟ᱾ ᱡᱟᱦᱟᱸ ᱫᱚ ᱢᱤᱫ ᱨᱮᱫᱚ ᱦᱩᱭᱩᱜ ᱠᱟᱱᱟ ᱡᱟᱹᱛ ᱟᱱᱟᱜ ᱧᱩᱛᱩᱢ, ᱡᱟᱦᱟᱸ ᱫᱚ ᱠᱚᱢᱚᱱ ᱱᱟᱣᱩᱱ ᱵᱚᱱ ᱢᱮᱛᱟᱜ ᱠᱟᱱᱟ, ᱡᱟᱦᱟᱸ ᱫᱚ ᱦᱚᱲ, ᱴᱷᱟᱶ ᱥᱮ ᱡᱤᱱᱤᱥ ᱟᱱᱟᱜ ᱧᱩᱛᱩᱢ, ᱡᱟᱦᱟᱸ ᱫᱚ ᱯᱨᱚᱯᱟᱨ ᱱᱟᱣᱩᱱ ᱵᱚᱱ ᱢᱮᱛᱟᱜ ᱠᱟᱱᱟ᱾ 3 ᱱᱟᱢᱵᱟᱨ ᱫᱚ ᱦᱩᱭᱩᱜ ᱠᱟᱱᱟ ᱫᱚᱞ ᱥᱮ ᱜᱩᱴ ᱨᱮᱱᱟᱜ ᱧᱩᱛᱩᱢ, ᱡᱟᱦᱟᱸ ᱫᱚ ᱠᱟᱞᱮᱠᱴᱤᱵᱷ ᱱᱟᱣᱩᱱ ᱵᱚᱱ ᱢᱮᱛᱟᱜ ᱠᱟᱱᱟ᱾ ᱫᱩᱨᱤᱵᱽ ᱟᱱᱟᱜ ᱧᱩᱛᱩᱢ, ᱡᱟᱦᱟᱸ ᱫᱚ ᱢᱮᱴᱮᱨᱤᱭᱟᱞ ᱱᱟᱣᱩᱱ, ᱢᱮᱴᱮᱨᱤᱭᱟᱞᱥ ᱱᱟᱣᱩᱱ᱾ ᱟᱨ ᱢᱚᱬᱮᱭᱟᱜ ᱫᱚ ᱦᱩᱭᱩᱜ ᱠᱟᱱᱟ ᱵᱷᱟᱵᱽ ᱨᱮᱭᱟᱜ ᱥᱮ ᱧᱩᱛᱩᱢ, ᱵᱷᱟᱵᱽ ᱨᱮᱭᱟᱜ ᱧᱩᱛᱩᱢ ᱥᱮ ᱮᱵᱥᱴᱨᱟᱠᱴ ᱱᱟᱣᱩᱱ ᱵᱚ ᱢᱮᱛᱟᱜ ᱠᱟᱱᱟ᱾ ᱛᱟᱦᱚᱞᱮ ᱡᱟᱹᱛ ᱟᱱᱟᱜ ᱧᱩᱛᱩᱢ ᱥᱮ ᱠᱚᱢᱚᱱ ᱱᱟᱣᱩᱱ ᱫᱚ ᱚᱠᱟ ᱵᱚ ᱢᱮᱛᱟᱜ ᱠᱟᱱᱟ, ᱚᱱᱟ ᱛᱷᱚᱲᱟ ᱵᱚ ᱵᱟᱰᱟᱭᱟ᱾ ᱢᱮᱱᱫᱟᱭ ᱡᱮ ᱦᱚᱲ, ᱩᱫᱟᱦᱚᱨᱚᱱ ᱦᱤᱥᱟᱹᱵ ᱛᱮ ᱱᱟᱥᱮᱱᱟᱜ ᱤᱧ ᱞᱟᱹᱭ ᱟᱯᱮ ᱠᱟᱱᱟ, ᱡᱮᱭᱥᱮ ᱡᱮᱢᱚᱱ ᱚᱲᱟᱜ, ᱵᱤᱨ, ᱵᱩᱨᱩ, ᱫᱟᱨᱮ, ᱱᱟᱹᱲᱤ, ᱜᱟᱰᱟ, ᱢᱩᱸᱰᱩ, ᱛᱟᱨᱯᱚᱨᱮ ᱵᱩᱨᱩ ᱠᱚᱨᱮ ᱧᱩᱛᱩᱢ ᱵᱚᱱ ᱞᱟᱹᱭ ᱠᱷᱟᱡ ᱫᱚ ᱢᱟᱞ ᱵᱩᱨᱩ, ᱢᱟᱨᱟᱝ ᱵᱩᱨᱩ, ᱮᱢᱟᱱ ᱮᱢᱟᱱ ᱠᱚᱨᱮᱭᱟᱜ ᱡᱟᱦᱟᱸ ᱫᱚ ᱢᱟᱱᱮ ᱧᱩᱛᱩᱢ ᱵᱩᱡᱷᱟᱹᱜ ᱠᱟᱱᱟ, ᱡᱟᱹᱛ ᱨᱮᱭᱟᱜ ᱧᱩᱛᱩᱢ ᱵᱩᱡᱷᱟᱹᱜ ᱠᱟᱱᱟ, ᱚᱱᱟᱜᱮ ᱦᱩᱭᱩᱜ ᱠᱟᱱᱟ ᱡᱮ ᱡᱟᱹᱛ ᱟᱱᱟᱜ ᱧᱩᱛᱩᱢ ᱥᱮ ᱠᱚᱢᱚᱱ ᱱᱟᱣᱩᱱ ᱵᱚᱱ ᱢᱮᱛᱟᱜ ᱠᱟᱱᱟ᱾ ᱴᱷᱤᱠ ᱜᱮᱭᱟ᱾ ᱫᱚᱥᱟᱨ ᱫᱚ ᱦᱩᱭᱩᱜ ᱠᱟᱱᱟ ᱦᱚᱲ ᱴᱷᱟᱶ ᱥᱮ ᱡᱤᱱᱤᱥ ᱟᱱᱟᱜ ᱧᱩᱛᱩᱢ ᱥᱮ ᱯᱨᱚᱯᱟᱨ ᱱᱟᱣᱩᱱ ᱵᱚᱱ ᱢᱮᱛᱟᱜ ᱠᱟᱱᱟ᱾ ᱛᱷᱚᱲᱟ ᱩᱫᱟᱦᱚᱨᱚᱱ ᱛᱮ ᱞᱟᱹᱭ ᱟᱯᱮ ᱠᱟᱱᱟ᱾ ᱡᱮᱢᱚᱱ ᱮᱠᱫᱚᱢ ᱠᱷᱩᱫ, ᱮᱠᱫᱚᱢ ᱡᱟᱦᱟᱸ ᱫᱚ ᱦᱩᱭᱩᱜ ᱠᱟᱱᱟ, ᱱᱚᱣᱟ ᱱᱟᱣᱩᱱ ᱫᱚ ᱦᱩᱭᱩᱜ ᱠᱟᱱᱟ, ᱥᱟᱵᱟᱫ ᱫᱚ ᱦᱩᱭᱩᱜ ᱠᱟᱱᱟ ᱡᱮ ᱦᱚᱲ ᱴᱷᱟᱶ ᱥᱮ ᱡᱤᱱᱤᱥ ᱟᱱᱟᱜ ᱧᱩᱛᱩᱢ ᱫᱚ ᱦᱩᱭᱩᱜ ᱠᱟᱱᱟ ᱡᱮ ᱠᱷᱟᱥ ᱮᱠᱫᱚᱢ ᱯᱩᱨᱟᱹ ᱱᱤᱨᱫᱤᱥᱴᱚ ᱠᱟᱛᱮ ᱮ ᱞᱟᱹᱭᱟ ᱡᱮ ᱚᱱᱟ ᱜᱮ ᱦᱩᱭᱩᱜ ᱠᱟᱱᱟ ᱯᱨᱚᱯᱟᱨ ᱱᱟᱣᱩᱱ ᱫᱚ᱾ ᱡᱮᱭᱥᱮ, ᱡᱮᱢᱚᱱ ᱚᱱᱟ ᱨᱮᱭᱟᱜ ᱡᱮᱢᱚᱱ ᱢᱮᱱᱟᱜᱼᱟ ᱠᱳᱞᱠᱟᱛᱟ, ᱫᱤᱞᱞᱤ, ᱢᱩᱢᱵᱟᱭ, ᱚᱱᱛᱮ ᱦᱩᱭᱩᱜ ᱠᱟᱱᱟ ᱢᱟᱱᱰᱳ ᱨᱮᱭᱟᱜ ᱠᱟᱛᱷᱟ ᱵᱚ ᱞᱟᱹᱭ ᱠᱷᱟᱡ ᱫᱚ ᱢᱟᱨᱟᱝ ᱵᱩᱨᱩ, ᱦᱮᱢᱟᱞ ᱵᱩᱨᱩ, ᱦᱚᱸᱜᱼᱚ ᱱᱚᱝᱠᱟᱱ ᱦᱩᱭᱩᱜ ᱠᱟᱱᱟ, ᱴᱷᱤᱠ ᱜᱮᱭᱟ᱾ ᱛᱚ ᱚᱱᱟ ᱫᱚ ᱦᱩᱭᱩᱜ ᱠᱟᱱᱟ ᱠᱷᱟᱥ ᱱᱤᱨᱫᱤᱥᱴᱚ ᱠᱟᱛᱮ ᱞᱟᱹᱭ ᱫᱟᱭ, ᱚᱱᱟ ᱜᱮ ᱦᱩᱭᱩᱜ ᱠᱟᱱᱟ ᱦᱚᱲᱟᱜ ᱴᱷᱟᱶ ᱥᱮ ᱡᱤᱱᱤᱥ ᱟᱱᱟᱜ ᱧᱩᱛᱩᱢ ᱥᱮ ᱯᱨᱚᱯᱟᱨ ᱱᱟᱣᱩᱱ᱾ ᱟᱪᱪᱷᱟ, ᱟᱨ ᱛᱷᱚᱲᱟ ᱱᱚᱰᱮ ᱱᱟᱥᱮᱱᱟᱜ ᱤᱧ ᱦᱤᱲᱤᱧ ᱠᱮᱜᱼᱟ ᱡᱮ ᱠᱚᱢᱚᱱ ᱱᱟᱣᱩᱱ ᱨᱮᱭᱟᱜ ᱜᱮ ᱟᱨᱚ ᱯᱮᱭᱟ ᱦᱟᱹᱴᱤᱧ ᱢᱮᱱᱟᱜᱼᱟ᱾ ᱠᱚᱢᱚᱱ ᱱᱟᱣᱩᱱ ᱨᱮᱭᱟᱜ ᱜᱮ ᱯᱮᱭᱟ ᱦᱟᱹᱴᱤᱧ ᱢᱟᱱᱮ ᱪᱮᱫ ᱞᱮᱠᱟ ᱠᱚ, ᱛᱷᱚᱲᱟ ᱱᱟᱥᱮᱱᱟᱜ ᱤᱧ ᱞᱟᱹᱭ ᱟᱯᱮ ᱜᱮ᱾ ᱱᱚᱣᱟ ᱨᱮᱭᱟᱜ ᱦᱩᱭᱩᱜ ᱠᱟᱱᱟ, ᱢᱤᱫᱴᱮᱱ ᱫᱚ ᱦᱩᱭᱩᱜ ᱠᱟᱱᱟ ᱠᱟᱣᱩᱱᱴᱮᱵᱮᱞ ᱠᱚ ᱢᱮᱛᱟᱜ ᱠᱟᱱᱟ, ᱠᱟᱣᱩᱱᱴᱮᱵᱮᱞ ᱡᱟᱦᱟᱸ ᱫᱚ ᱞᱮᱠᱷᱟ ᱜᱟᱱᱚᱜᱼᱟ, ᱟᱨ ᱢᱤᱫᱴᱟᱝ ᱫᱚ ᱦᱩᱭᱩᱜ ᱠᱟᱱᱟ ᱟᱱᱠᱟᱣᱩᱱᱴᱮᱵᱮᱞ ᱡᱟᱦᱟᱸ ᱫᱚ ᱵᱟᱝ ᱞᱮᱠᱷᱟ ᱜᱟᱱᱚᱜᱼᱟ, ᱟᱨ ᱢᱤᱫᱴᱮᱱ ᱫᱚ ᱦᱩᱭᱩᱜ ᱠᱟᱱᱟ ᱠᱮᱯᱤᱴᱟᱞ ᱞᱮᱴᱟᱨ ᱱᱟᱣᱩᱱ, ᱡᱟᱦᱟᱸ ᱫᱚ ᱢᱟᱨᱟᱝ ᱚᱠᱷᱚᱨ ᱛᱮ ᱚᱞ ᱜᱟᱱᱚᱜᱼᱟ ᱚᱱᱠᱟᱱᱟᱜ ᱱᱟᱣᱩᱱ ᱠᱚ᱾ ᱠᱟᱣᱩᱱᱴᱮᱵᱮᱞ ᱡᱟᱦᱟᱸ ᱫᱚ ᱞᱮᱠᱷᱟ ᱜᱟᱱᱚᱜᱼᱟ, ᱡᱮᱢᱚᱱ ᱦᱚᱲ ᱵᱚ ᱞᱮᱠᱷᱟ ᱫᱟᱲᱮᱭᱟᱠᱚᱣᱟ, ᱪᱮᱬᱮ ᱪᱤᱯᱨᱩ, ᱛᱟᱨᱯᱚᱨᱮ ᱡᱤᱵᱽ ᱡᱤᱭᱟᱹᱞᱤ ᱡᱮᱢᱚᱱ ᱛᱟᱹᱨᱩᱵ, ᱠᱩᱞ, ᱦᱟᱹᱛᱤ, ᱚᱱᱟ ᱨᱮᱭᱟᱜ ᱩᱫᱟᱦᱚᱨᱚᱱ ᱦᱩᱭᱩᱜ ᱠᱟᱱᱟ ᱠᱟᱣᱩᱱᱴᱮᱵᱮᱞ᱾ ᱟᱨ ᱵᱟᱝ ᱠᱟᱣᱩᱱᱴᱮᱵᱮᱞ ᱜᱟᱱᱚᱜᱼᱟ, ᱡᱟᱦᱟᱸ ᱫᱚ ᱵᱟᱝ ᱞᱮᱠᱷᱟ ᱜᱟᱱᱚᱜᱼᱟ, ᱚᱱᱟ ᱫᱚ ᱦᱩᱭᱩᱜ ᱠᱟᱱᱟ ᱡᱮᱢᱚᱱ ᱥᱩᱱᱩᱢ, ᱫᱟᱜ, ᱛᱚᱣᱟ, ᱛᱟᱨᱯᱚᱨᱮ ᱨᱟᱦᱞᱟ ᱨᱤᱢᱤᱞ ᱨᱮᱭᱟᱜ ᱥᱤᱛᱩᱝ, ᱚᱱᱟ ᱠᱚ ᱦᱩᱭᱩᱜ ᱠᱟᱱᱟ ᱵᱟᱝ ᱞᱮᱠᱷᱟ ᱜᱟᱱᱚᱜᱼᱟ᱾ ᱟᱨ ᱠᱮᱯᱤᱴᱟᱞ ᱞᱮᱴᱟᱨ ᱱᱟᱣᱩᱱ ᱫᱚ ᱦᱩᱭᱩᱜ ᱠᱟᱱᱟ ᱡᱟᱦᱟᱸ ᱫᱚ ᱢᱟᱨᱟᱝ ᱚᱠᱷᱚᱨ ᱛᱮᱵᱚ ᱚᱞᱟ, ᱡᱮᱭᱥᱮ ᱡᱟᱦᱟᱸᱭᱟᱜ ᱧᱩᱛᱩᱢ ᱵᱚ ᱚᱞᱟ ᱜᱚᱝᱜᱟ, ᱜᱚᱝᱜᱟ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ, ᱱᱚᱰᱮ ᱵᱚ ᱚᱞᱟ ᱵᱟᱞᱤᱠᱟ, ᱚᱱᱠᱟ, ᱴᱷᱤᱠ ᱜᱮᱭᱟ, ᱵᱟᱞᱤᱠᱟ᱾ ᱛᱚ ᱚᱱᱟ ᱫᱚ ᱦᱩᱭᱩᱜ ᱠᱟᱱᱟ ᱠᱮᱯᱤᱴᱟᱞ ᱞᱮᱴᱟᱨ ᱱᱟᱣᱩᱱ, ᱴᱷᱤᱠ ᱜᱮᱭᱟ᱾ ᱛᱚ ᱚᱱᱟ ᱛᱷᱚᱲᱟ ᱟᱯᱮ ᱠᱚ ᱫᱤᱥᱟᱹ ᱫᱟᱲᱮᱭᱟᱜᱼᱟ᱾ ᱠᱚᱢᱚᱱ ᱱᱟᱣᱩᱱ ᱨᱮᱭᱟᱜ ᱯᱮᱭᱟ ᱦᱟᱹᱴᱤᱧ, ᱢᱤᱫ ᱫᱚ ᱦᱩᱭᱩᱜ ᱠᱟᱱᱟ ᱠᱟᱣᱩᱱᱴᱮᱵᱮᱞ, ᱡᱟᱦᱟᱸ ᱫᱚ ᱞᱮᱠᱷᱟ ᱜᱟᱱᱚᱜᱼᱟ ᱚᱱᱠᱟᱱᱟᱜ ᱵᱚᱱ᱾ ᱫᱚᱥᱟᱨ ᱫᱚ ᱦᱩᱭᱩᱜ ᱠᱟᱱᱟ ᱟᱱᱠᱟᱣᱩᱱᱴᱮᱵᱮᱞ, ᱡᱟᱦᱟᱸ ᱫᱚ ᱵᱟᱝ ᱞᱮᱠᱷᱟ ᱜᱟᱱᱚᱜ ᱞᱮᱠᱟᱱᱟᱜ ᱥᱟᱵᱟᱫ, ᱱᱟᱣᱩᱱ ᱡᱟᱦᱟᱸ ᱵᱚᱱ ᱢᱮᱛᱟᱜ ᱠᱟᱱᱟ, ᱧᱩᱛᱩᱢ ᱵᱚᱱ ᱢᱮᱛᱟᱜ ᱠᱟᱱᱟ᱾ ᱟᱨ ᱢᱤᱫᱴᱮᱡ ᱫᱚ ᱦᱩᱭᱩᱜ ᱠᱟᱱᱟ ᱠᱮᱯᱤᱴᱟᱞ ᱞᱮᱴᱟᱨ ᱣᱟᱨᱰᱥ, ᱴᱷᱤᱠ ᱜᱮᱭᱟ᱾ ᱛᱚ ᱟᱵᱚ ᱵᱚ ᱯᱟᱲᱦᱟᱣ ᱠᱮᱜᱼᱟ ᱡᱮ ᱦᱚᱲ ᱟᱨ ᱴᱷᱟᱶ ᱥᱮ ᱡᱤᱱᱤᱥ ᱟᱱᱟᱜ ᱧᱩᱛᱩᱢ ᱠᱚ᱾ ᱱᱤᱛ ᱫᱚ ᱦᱩᱭᱩᱜ ᱠᱟᱱᱟ ᱫᱚᱞ ᱥᱮ ᱜᱩᱴ ᱨᱮᱱᱟᱜ ᱧᱩᱛᱩᱢ, ᱡᱟᱦᱟᱸ ᱫᱚ ᱠᱟᱞᱮᱠᱴᱤᱵᱷ ᱱᱟᱣᱩᱱ ᱵᱚᱱ ᱢᱮᱛᱟᱜ ᱠᱟᱱᱟ᱾ ᱠᱟᱞᱮᱠᱴ ᱢᱟᱱᱮ ᱦᱩᱭᱩᱜ ᱠᱟᱱᱟ ᱡᱟᱦᱟᱸ ᱫᱚᱵᱚ ᱢᱮᱥᱟᱭᱮᱫᱟ, ᱵᱩᱡᱽ, ᱛᱟᱨᱟᱞ ᱵᱟᱥᱟᱞ ᱟᱠᱟᱱ, ᱯᱟᱥᱱᱟᱣ ᱟᱠᱟᱱ ᱡᱤᱱᱤᱥ ᱠᱚ, ᱡᱟᱦᱟᱸ ᱫᱚ ᱜᱩᱴ ᱢᱮᱥᱟᱭᱮᱫᱟ, ᱚᱱᱟᱜᱮ ᱦᱩᱭᱩᱜ ᱠᱟᱱᱟ ᱠᱟᱞᱮᱠᱴᱤᱵᱷ ᱱᱟᱣᱩᱱ ᱫᱚ᱾ ᱡᱮᱭᱥᱮ ᱦᱩᱭᱩᱜ ᱠᱟᱱᱟ ᱠᱞᱟᱥ ᱨᱮ ᱪᱷᱟᱛᱨᱚ ᱪᱷᱟᱛᱨᱤ ᱠᱚ ᱢᱮᱱᱟᱜ ᱠᱚᱣᱟ, ᱪᱷᱟᱛᱨᱚ ᱪᱷᱟᱛᱨᱤ ᱢᱮᱱᱟᱜ ᱠᱚᱣᱟ, ᱡᱟᱦᱟᱸᱭ ᱫᱚ ᱱᱮᱵᱷᱤ ᱨᱮᱠᱚ ᱠᱟᱹᱢᱤᱭᱟ, ᱯᱷᱳᱡᱤ ᱠᱟᱱᱟ ᱠᱚ ᱡᱟᱦᱟᱸᱭ, ᱚᱱᱟ᱾ ᱛᱟᱨᱯᱚᱨᱮ ᱦᱩᱭᱩᱜ ᱠᱟᱱᱟ ᱢᱤᱫᱴᱮᱡ ᱥᱚᱢᱯᱨᱚᱫᱟᱭ ᱡᱩᱫᱤ ᱵᱚ ᱞᱟᱹᱭᱟ, ᱢᱤᱫᱴᱮᱡ ᱥᱚᱢᱯᱨᱚᱫᱟᱭ ᱨᱮᱱ ᱠᱚ ᱦᱩᱭᱩᱜ ᱠᱟᱱᱟ, ᱚᱱᱠᱟ ᱡᱮᱢᱚᱱ ᱢᱤᱴᱤᱝ ᱢᱤᱪᱷᱤᱞ ᱨᱮ ᱦᱚᱲ ᱠᱚ ᱡᱟᱣᱨᱟᱜᱼᱟ, ᱚᱱᱠᱟᱱ ᱢᱤᱫᱴᱮᱱ ᱡᱤᱱᱤᱥ ᱠᱟᱱᱟ᱾ ᱛᱚ ᱚᱱᱟ ᱫᱚ ᱦᱩᱭᱩᱜ ᱠᱟᱱᱟ ᱪᱮᱫ ᱫᱚᱞ ᱥᱮ ᱜᱩᱴ ᱨᱮᱭᱟᱜ ᱧᱩᱛᱩᱢ, ᱡᱟᱦᱟᱸ ᱫᱚ ᱠᱟᱞᱮᱠᱴᱤᱵᱷ ᱱᱟᱣᱩᱱ ᱵᱚᱱ ᱢᱮᱛᱟᱜ ᱠᱟᱱᱟ᱾ ᱪᱳᱣᱛᱷᱟ ᱨᱮᱭᱟᱜ ᱫᱚ ᱦᱩᱭᱩᱜ ᱠᱟᱱᱟ ᱫᱩᱨᱤᱵᱽ ᱟᱱᱟᱜ ᱧᱩᱛᱩᱢ ᱥᱮ ᱢᱮᱴᱮᱨᱤᱭᱟᱞ ᱧᱩᱛᱩᱢ᱾ ᱠᱟᱛᱷᱟ ᱫᱚᱯᱮ ᱵᱩᱡᱷᱟᱹᱣ ᱫᱟᱲᱮᱭᱟᱜ ᱠᱟᱱᱟ, ᱫᱩᱨᱤᱵᱽ ᱨᱮᱭᱟᱜ ᱧᱩᱛᱩᱢ, ᱡᱟᱦᱟᱸ ᱫᱚ ᱚᱛ ᱞᱟᱛᱟᱨ ᱨᱮ, ᱚᱛ ᱵᱷᱤᱛᱨᱤ ᱠᱷᱚᱱ ᱠᱚ ᱩᱰᱩᱠᱟ, ᱠᱷᱚᱱᱤᱡᱽ ᱯᱚᱫᱟᱨᱛᱷᱚ ᱡᱟᱦᱟᱸ ᱵᱚ ᱢᱮᱛᱟᱜ ᱠᱟᱱᱟ ᱢᱤᱫ ᱠᱟᱛᱷᱟ ᱛᱮ᱾ ᱛᱚ ᱚᱱᱠᱟᱱᱟᱜ ᱧᱩᱛᱩᱢ ᱡᱟᱦᱟᱸ ᱵᱩᱡᱷᱟᱹᱜᱼᱟ, ᱚᱱᱟ ᱫᱚ ᱦᱩᱭᱩᱜ ᱠᱟᱱᱟ ᱢᱮᱴᱮᱨᱤᱭᱟᱞᱥ ᱱᱟᱣᱩᱱ᱾ ᱚᱱᱟ ᱠᱚᱫᱚ ᱪᱮᱫ ᱞᱮᱠᱟ? ᱡᱮᱭᱥᱮ ᱦᱩᱭᱩᱜ ᱠᱟᱱᱟ ᱥᱚᱱᱟ, ᱨᱩᱯᱟᱹ, ᱯᱤᱛᱚᱞ, ᱛᱟᱨᱯᱚᱨᱮ ᱢᱮᱲᱦᱮᱫ, ᱦᱮᱸ ᱥᱮ, ᱠᱚᱭᱞᱟ᱾ ᱛᱚ ᱚᱱᱟ ᱫᱚ ᱦᱩᱭᱩᱜ ᱠᱟᱱᱟ ᱢᱮᱴᱮᱨᱤᱭᱟᱞᱥ ᱱᱟᱣᱩᱱ᱾ ᱚᱱᱠᱟ ᱜᱮ ᱦᱩᱭᱩᱜ ᱠᱟᱱᱟ ᱵᱷᱟᱵᱽ ᱨᱮᱭᱟᱜ ᱧᱩᱛᱩᱢ ᱥᱮ ᱟᱵᱥᱴᱨᱟᱠᱴ ᱱᱟᱣᱩᱱ ᱵᱚ ᱢᱮᱛᱟᱜ ᱠᱟᱱᱟ᱾ ᱚᱱᱟ ᱫᱚ ᱟᱵᱥᱴᱨᱟᱠᱴ ᱱᱟᱣᱩᱱ ᱫᱚ ᱱᱚᱝᱠᱟ ᱵᱩᱡᱷᱟᱹᱣ ᱯᱮ, ᱡᱟᱦᱟᱸ ᱫᱚ ᱢᱤᱫ ᱦᱚᱲᱟᱜ ᱵᱷᱟᱵᱽ ᱵᱩᱡᱷᱟᱹᱜ ᱠᱟᱱᱟ᱾ ᱡᱟᱦᱟᱸᱭ ᱜᱮ ᱟᱯᱥᱳᱥ ᱮ ᱧᱟᱢ ᱮᱫᱟ, "ᱩᱯᱷ ᱨᱮ ᱪᱟᱸᱫᱳ ᱵᱚᱸᱜᱟ, ᱪᱮᱫᱟᱜ ᱱᱩᱱᱟᱹᱜ ᱮᱢ ᱠᱚᱥᱴᱚ ᱠᱤᱫᱤᱧᱟ?" ᱚᱱᱠᱟ ᱜᱮ ᱦᱩᱭᱩᱜ ᱠᱟᱱᱟ, ᱡᱟᱦᱟᱱᱟᱜ ᱨᱟᱹᱥᱠᱟᱹ ᱨᱮᱭᱟᱜ ᱠᱷᱚᱵᱚᱨ ᱛᱟᱦᱮᱱ ᱠᱷᱟᱱ, "ᱳ ᱵᱟᱵᱟ ᱨᱮ, ᱛᱮᱦᱮᱧ ᱫᱚ ᱟᱹᱰᱤ ᱢᱚᱡᱽ, ᱛᱮᱦᱮᱧ ᱫᱚ ᱡᱤᱞ ᱩᱛᱩ ᱦᱟᱹᱠᱩ ᱫᱟᱠᱟ", ᱚᱱᱠᱟᱱᱟᱜ ᱢᱤᱫᱴᱮᱱ ᱡᱟᱦᱟᱸ ᱵᱷᱟᱵᱽ ᱦᱩᱭᱩᱜᱼᱟ, ᱴᱷᱤᱠ ᱜᱮᱭᱟ? ᱥᱮ ᱡᱟᱦᱟᱸᱭ ᱫᱚ ᱫᱩᱠ ᱟᱠᱟᱱ ᱫᱚᱭ ᱦᱚᱢᱚᱨᱚᱜ ᱠᱟᱱᱟ, ᱨᱟᱜ ᱮᱫᱟᱭ, "ᱳᱦᱳ ᱨᱮ ᱪᱟᱸᱫᱳ ᱵᱚᱸᱜᱟ, ᱪᱮᱫᱟᱜ ᱮᱢ ᱴᱩᱣᱟᱹᱨ ᱠᱟᱜ ᱞᱮᱭᱟ?" ᱚᱱᱠᱟ ᱢᱤᱫᱴᱮᱱ ᱡᱟᱦᱟᱱᱟᱜ ᱠᱚ ᱜᱷᱚᱴᱚᱱᱟ ᱠᱚ ᱦᱩᱭᱩᱜᱼᱟ, ᱚᱱᱟ ᱜᱮ ᱦᱩᱭᱩᱜ ᱠᱟᱱᱟ ᱡᱮ ᱵᱷᱟᱵᱽ ᱨᱮᱭᱟᱜ ᱧᱩᱛᱩᱢ ᱥᱮ ᱟᱵᱥᱴᱨᱟᱠᱴ ᱱᱟᱣᱩᱱ ᱵᱚᱱ ᱢᱮᱛᱟᱜ ᱠᱟᱱᱟ, ᱴᱷᱤᱠ ᱜᱮᱭᱟ? ᱛᱚ ᱱᱚᱣᱟ ᱜᱮ᱾ ᱟᱨ ᱱᱤᱭᱟᱹ ᱛᱟᱭᱚᱢ ᱫᱚ ᱦᱟᱸᱜ ᱟᱵᱚ ᱚᱱᱟ ᱠᱚᱵᱚ ᱪᱮᱫᱟ ᱵᱚᱞᱛᱮ᱾ ᱴᱷᱤᱠ ᱜᱮᱭᱟ, ᱛᱟᱦᱚᱞᱮ ᱛᱮᱦᱮᱧᱟᱜ ᱠᱞᱟᱥ ᱫᱚ ᱱᱚᱝᱠᱟ ᱜᱮ, ᱧᱟᱯᱟᱢ ᱵᱚᱱ ᱱᱤᱭᱟᱹ ᱛᱟᱭᱚᱢ ᱠᱞᱟᱥ ᱨᱮ᱾